ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱦᱤᱨᱚᱱᱢᱚᱭ ᱦᱟᱸᱥᱫᱟ ᱜᱚᱢᱠᱮ, ᱡᱚᱛᱚ ᱦᱚᱲ ᱜᱮᱵᱚᱱ ᱩᱨᱩᱢᱮᱭᱟ᱾ ᱟᱨ ᱱᱩᱭ ᱫᱚ ᱛᱤᱦᱤᱧ ᱦᱟᱸᱜ ᱜᱟᱯᱟᱞᱢᱟᱨᱟᱣ ᱦᱩᱭᱩᱜᱼᱟ ᱯᱚᱥᱪᱤᱢ ᱵᱟᱝᱞᱟ ᱨᱮ ᱡᱟᱦᱟᱸ ᱯᱩᱞᱤᱥ ᱠᱚ ᱟᱵᱚ ᱵᱚᱱ ᱵᱩᱡᱟ ᱡᱮ ᱯᱩᱞᱤᱥ ᱠᱚᱣᱟᱜ ᱦᱟᱸᱜ ᱵᱷᱚᱨᱛᱤ ᱦᱩᱭᱩᱜ ᱠᱟᱱᱟ ᱥᱮ ᱨᱤᱠᱨᱩᱴᱢᱮᱱᱴ ᱦᱩᱭᱩᱜ ᱠᱟᱱᱟ, ᱱᱚᱣᱟ ᱨᱮ ᱟᱹᱰᱤ ᱩᱛᱟᱹᱨ ᱯᱷᱮᱠ ST certificate ᱠᱚ ᱧᱮᱞ ᱧᱟᱢ ᱟᱠᱟᱱᱟ᱾ ᱟᱨ ᱱᱩᱠᱩ ᱚᱱᱟ ᱤᱫᱤ ᱠᱟᱛᱮ ᱦᱟᱸᱜ ᱠᱚ ᱠᱟᱹᱢᱤᱭᱮᱫᱟ, ᱯᱷᱮᱠ ST certificate ᱤᱫᱤ ᱠᱟᱛᱮ ᱜᱮ᱾ ᱟᱫᱚ ᱜᱟᱯᱟ ᱦᱟᱸᱜ ᱢᱮᱱᱟᱜᱼᱟ, BCW ᱨᱮ ᱠᱚ ᱪᱟᱞᱟᱜ ᱠᱟᱱᱟ, ᱯᱨᱚᱛᱤᱱᱤᱫᱷᱤ ᱢᱩᱞᱚᱠ ᱢᱤᱫᱴᱮᱱ ᱰᱮᱯᱩᱴᱮᱥᱚᱱ ᱢᱮᱱᱟᱜᱼᱟ, ᱚᱱᱟ ᱤᱫᱤ ᱠᱟᱛᱮ ᱵᱚᱱ ᱠᱩᱞᱤᱭᱮᱭᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱞᱮᱠᱟ ᱨᱮᱯᱮ ᱵᱩᱡᱽ ᱠᱮᱫ ᱛᱟᱵᱚᱱᱟ ᱡᱮ ᱱᱩᱱᱟᱹᱜ ᱜᱟᱱ ᱯᱷᱮᱠ ST certificate ᱱᱚᱜᱼᱚᱭ ᱦᱟᱸᱜ ᱠᱚ ᱟᱛᱮᱫ ᱠᱚ ᱯᱩᱞᱤᱥ ᱨᱮᱠᱚ ᱵᱷᱚᱨᱛᱤᱜ ᱠᱟᱱᱟ ᱦᱟᱸᱜ? ᱟᱫᱚ ᱱᱚᱣᱟ ᱨᱮᱱᱟᱜ ᱜᱟᱯᱟ BCW ᱨᱮᱯᱮ ᱰᱮᱯᱩᱴᱮᱥᱚᱱᱮᱫ ᱛᱟᱵᱚᱱᱟ, ᱱᱚᱣᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ BCW deputation ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱜᱟᱯᱟ ᱠᱳᱞᱠᱟᱛᱟ ᱡᱟᱦᱟᱸ BCW ᱨᱟᱡᱽᱡᱚ ᱨᱮᱱᱟᱜ ᱡᱟᱦᱟᱸ ᱫᱚᱯᱛᱚᱨ ᱟᱨᱠᱤ, ᱩᱫᱽᱫᱮᱥᱥᱚ ᱫᱚ ᱠᱟᱱᱟ ᱡᱮ ᱳᱭᱮᱥᱴ ᱵᱮᱝᱜᱚᱞ ᱯᱩᱞᱤᱥ 2024 ᱨᱮᱱᱟᱜ ᱨᱤᱠᱨᱩᱴᱢᱮᱱᱴ ᱯᱚᱫᱽᱫᱷᱚᱛᱤ ᱨᱮ ᱧᱮᱞ ᱟᱠᱟᱫ ᱠᱚᱣᱟᱞᱮ ᱯᱨᱟᱭ 270 ᱡᱚᱱ ᱮᱢᱚᱱ ᱴᱟᱭᱴᱮᱞ ᱫᱷᱟᱨᱤ, ᱮᱢᱚᱱ ᱵᱮᱠᱛᱤ ᱡᱟᱦᱟᱸᱭ ᱠᱚᱫᱚ ST ᱵᱟᱝ ᱠᱟᱱᱟ ᱠᱚ ᱵᱚᱞᱮ ᱟᱞᱮᱭᱟᱜ ᱥᱚᱱᱫᱮᱦᱚ, ᱮᱵᱚᱝ ᱵᱤᱜᱚᱛᱚ 5-6 ᱵᱚᱪᱷᱚᱨ ᱠᱟᱹᱢᱤ ᱥᱩᱛᱨᱮ ᱞᱮ ᱵᱩᱡᱽ ᱧᱟᱢ ᱠᱟᱫᱟ ᱡᱮ ᱱᱩᱠᱩ ᱫᱚ ST ᱫᱚ ᱵᱟᱝ ᱠᱚ ᱦᱩᱭ ᱫᱟᱲᱮᱭᱟᱜᱼᱟ᱾ ᱮᱱᱨᱮᱦᱚᱸ ST category ᱨᱮᱠᱚ ᱛᱟᱹᱞᱤᱠᱟ ᱵᱷᱩᱠᱛᱚ ᱟᱠᱟᱱᱟ ᱯᱨᱟᱭ 270 ᱡᱚᱱ᱾ ᱥᱟᱵᱷᱟᱵᱤᱠ ᱵᱷᱟᱵᱮ 270 ᱡᱚᱱ ᱯᱨᱚᱠᱨᱤᱛᱚ ST candidates ᱠᱚ ᱵᱚᱧᱪᱤᱛᱚᱜ ᱠᱟᱱᱟ ᱟᱠᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ, ᱡᱟᱦᱟᱸ ᱪᱟᱹᱠᱨᱤ ᱨᱮᱱᱟᱜ ᱚᱫᱷᱤᱠᱟᱨ᱾ ᱮᱵᱚᱝ ᱮᱭ ᱢᱚᱛᱟᱵᱮᱠ ᱟᱞᱮ ᱡᱟᱦᱟᱸᱭ ᱠᱚ ᱪᱟᱹᱠᱨᱤ ᱯᱨᱟᱨᱛᱷᱤ ᱟᱨᱠᱤ, ᱡᱟᱦᱟᱸᱭ ᱥᱚᱨᱟᱥᱚᱨᱤ ᱱᱚᱣᱟ ᱛᱟᱹᱞᱤᱠᱟ ᱠᱷᱚᱱ ᱠᱚ ᱵᱚᱧᱪᱤᱛᱚᱜ ᱠᱟᱱᱟ, ᱟᱵᱚ ᱯᱨᱚᱠᱨᱤᱛᱚ ST candidate ᱠᱚ ᱥᱟᱶᱛᱮ ᱞᱮ ᱜᱟᱞᱢᱟᱨᱟᱣ ᱟᱠᱟᱫᱟ᱾ ᱮᱵᱚᱝ ᱜᱟᱞᱢᱟᱨᱟᱣ ᱥᱩᱛᱨᱮ ᱟᱞᱮ ᱚᱞᱨᱮᱰᱤ ᱵᱤᱵᱷᱤᱱᱱᱚ ᱡᱟᱭᱜᱟ ᱯᱚᱫᱚᱠᱷᱮᱯ ᱞᱮ ᱦᱟᱛᱟᱣ ᱟᱠᱟᱫᱟ ᱞᱟᱦᱟ ᱥᱚᱯᱛᱟᱦᱚ ᱨᱮᱜᱮ᱾ ᱮᱵᱚᱝ ᱟᱞᱮ ᱵᱟᱨᱭᱟ ᱦᱟᱭᱠᱳᱨᱴ ᱨᱮᱱ ᱩᱠᱤᱞ ᱥᱟᱶᱛᱮ ᱞᱮ ᱜᱟᱞᱢᱟᱨᱟᱣ ᱟᱠᱟᱫᱟ᱾ ᱮᱵᱚᱝ ᱜᱟᱞᱢᱟᱨᱟᱣ ᱢᱚᱛᱟᱵᱮᱠ ᱟᱞᱮ ᱠᱤᱪᱷᱩ ᱯᱚᱫᱚᱠᱷᱮᱯ ᱞᱮ ᱵᱟᱹᱠᱤ ᱢᱮᱱᱟᱜ ᱛᱟᱞᱮᱭᱟ, ᱚᱱᱟ ᱵᱟᱹᱠᱤ ᱨᱮᱱᱟᱜ ᱜᱮ ᱠᱟᱹᱢᱤ ᱟᱜᱟᱢᱤ ᱠᱟᱞ, ᱚᱨᱛᱷᱟᱛ ᱟᱜᱟᱢᱤ ᱢᱚᱝᱜᱚᱞᱵᱟᱨ BCW deputation, ᱮᱵᱚᱝ ᱚᱱᱟ ᱫᱚ ᱟᱭᱤᱱᱤ ᱯᱚᱨᱟᱢᱚᱨᱥᱚ ᱦᱟᱛᱟᱣ ᱠᱟᱛᱮᱫ ᱜᱮ᱾ ᱛᱟᱪᱷᱟᱲᱟ ᱚᱱᱮᱠ ᱠᱤᱪᱷᱩ ᱞᱮ ᱠᱟᱹᱢᱤ ᱞᱟᱦᱟ ᱟᱠᱟᱫᱟ ᱮᱵᱚᱝ ᱜᱟᱯᱟ ᱜᱮ ᱢᱩᱪᱟᱹᱫ ᱯᱚᱫᱚᱠᱷᱮᱯ ᱠᱟᱱ ᱛᱟᱞᱮᱭᱟ᱾ ᱛᱟᱨᱯᱚᱨᱮ ᱟᱞᱮ ᱥᱟᱶᱛᱮ ᱦᱟᱸᱜ ᱜᱟᱯᱟ ᱵᱤᱵᱷᱤᱱᱱᱚ ᱩᱛᱛᱚᱨ ᱵᱚᱝᱜᱚ ᱠᱷᱚᱱ ᱚᱞᱨᱮᱰᱤ ᱠᱚ ᱩᱰᱩᱠ ᱠᱟᱱ ᱛᱟᱞᱮᱭᱟ ᱵᱚᱧᱪᱤᱛᱚ ᱪᱟᱹᱠᱨᱤ ᱯᱨᱟᱨᱛᱷᱤ, ᱯᱨᱚᱠᱨᱤᱛᱚ ST candidate ᱠᱚ, ᱩᱱᱠᱩ ᱥᱟᱶᱛᱮ ᱞᱮ ᱧᱟᱯᱟᱢᱟ᱾ ᱜᱟᱯᱟ ᱜᱮ ᱯᱤᱴᱤᱥᱚᱱ ᱠᱚᱨᱮ ᱥᱳᱭ ᱦᱩᱭᱩᱜ ᱛᱟᱞᱮᱭᱟ᱾ ᱮᱵᱚᱝ ᱟᱞᱮ ᱳᱭᱮᱥᱴ ᱵᱮᱝᱜᱚᱞ ᱯᱩᱞᱤᱥ 2024 ᱨᱮᱱᱟᱜ ᱡᱟᱦᱟᱸ ᱨᱤᱠᱨᱩᱴᱢᱮᱱᱴ ᱛᱟᱹᱞᱤᱠᱟ ᱨᱮ ᱠᱮᱱᱰᱤᱰᱮᱴ ᱠᱚ ᱞᱟᱦᱟ ᱠᱟᱛᱮᱫ ᱜᱮ ᱟᱞᱮ ᱞᱮ ᱛᱟᱦᱮᱱᱟ, ᱮᱵᱚᱝ ᱩᱱᱠᱩ ᱜᱮ ᱡᱮᱦᱮᱛᱩ ᱯᱨᱚᱠᱨᱤᱛᱚ, ᱛᱟᱭ ᱩᱱᱠᱩ ᱠᱚ ᱞᱟᱦᱟ ᱠᱟᱛᱮᱫ ᱜᱮ ᱟᱭᱤᱱᱤ ᱯᱚᱫᱽᱫᱷᱚᱛᱤ ᱥᱮ ᱦᱟᱭᱠᱳᱨᱴ ᱞᱮ ᱞᱟᱹᱲᱦᱟᱹᱭ ᱨᱮᱱᱟᱜ ᱞᱮ, ᱱᱩᱠᱩ ᱯᱷᱮᱠ ST ᱵᱤᱨᱩᱫᱽ ᱨᱮ ᱞᱟᱹᱲᱦᱟᱹᱭ ᱨᱮᱱᱟᱜ ᱞᱮ ᱞᱟᱦᱟ ᱤᱫᱤᱭᱟ᱾ ᱦᱮᱸ, ᱱᱤᱭᱟᱹ ᱢᱟᱲᱟᱝ ᱨᱮᱦᱚᱸ ᱧᱮᱞ ᱟᱠᱟᱱᱟ, ᱱᱚᱝᱠᱟ ᱟᱹᱰᱤ ᱟᱭᱢᱟ ᱪᱟᱹᱠᱨᱤ ᱠᱷᱮᱛᱨᱮ ᱨᱮ ᱯᱷᱮᱠ ST certificate ᱠᱚ ᱥᱟᱵ ᱦᱚᱪᱚ ᱟᱠᱟᱱᱟ ᱟᱨ ᱩᱱᱠᱩ ᱠᱮᱱᱥᱮᱞ ᱦᱚᱸ ᱦᱩᱭ ᱟᱠᱟᱱᱟ᱾ ᱟᱫᱚ ᱩᱱᱠᱩ ᱴᱷᱮᱱ ᱠᱤ ᱱᱚᱣᱟ ᱵᱟᱨᱛᱟ ᱵᱟᱝ ᱪᱟᱞᱟᱜ ᱠᱟᱱᱟ ᱡᱮ ᱟᱞᱮ ᱞᱮ ᱚᱱᱮ ᱡᱟᱦᱟᱸ ᱞᱮ ᱠᱩᱢᱵᱽᱲᱩᱭᱮᱫᱟ, ᱱᱚᱣᱟ ᱟᱞᱮ ᱞᱮ ᱥᱟᱵ ᱦᱚᱪᱚᱜ ᱠᱟᱱᱟ? ᱦᱮᱸ, ᱵᱟᱨᱛᱟ ᱫᱚ ᱚᱵᱚᱥᱥᱳᱭ ᱜᱮ ᱪᱟᱞᱟᱜ ᱠᱟᱱᱟ, ᱮᱵᱚᱝ ᱱᱚᱜᱼᱚᱭ ᱡᱮ ᱟᱞᱮ ᱯᱷᱮᱥᱵᱩᱠ ᱯᱮᱡᱽ ᱠᱚᱨᱮ ᱞᱮ ᱮᱢ ᱮᱫᱟ, ᱚᱱᱟ ᱦᱚᱸᱠᱚ ᱧᱮᱞ ᱧᱟᱢ ᱮᱫᱟ᱾ ᱠᱤᱱᱛᱩ ᱠᱟᱴᱷᱮᱡ ᱡᱟᱹᱱᱤᱡ ᱠᱚ ᱢᱚᱱᱮᱭᱟ ᱡᱮ ᱟᱹᱫᱤᱵᱟᱹᱥᱤᱨᱟ ᱠᱤ ᱠᱚᱨᱮ ᱱᱮᱵᱮ᱾ ᱟᱫᱚ ᱚᱱᱮ ᱚᱱᱟ ᱠᱤ ᱠᱚᱨᱮ ᱱᱮᱵᱮ ᱨᱮᱱᱟᱜ ᱵᱷᱩᱞ ᱥᱚᱝᱥᱳᱫᱷᱚᱱ ᱠᱚ ᱞᱟᱹᱜᱤᱫ ᱱᱚᱣᱟ ᱡᱟᱦᱟᱸ ᱟᱭᱤᱱᱤ ᱯᱚᱫᱽᱫᱷᱚᱛᱤ ᱥᱮ ᱰᱮᱯᱩᱴᱮᱥᱚᱱ ᱵᱚᱱ ᱠᱚᱨᱟᱣᱟ, ᱥᱟᱵᱷᱟᱵᱤᱠ ᱵᱷᱟᱵᱮ ᱠᱤᱪᱷᱩ ᱠᱤᱪᱷᱩ ᱡᱟᱭᱜᱟ ᱨᱮ ᱧᱮᱞ ᱟᱠᱟᱱᱟ, ᱤᱯᱷᱮᱠᱴᱤᱵᱷ ᱟᱠᱟᱱᱟ᱾ ᱮᱠᱷᱚᱱ ᱟᱹᱫᱤᱵᱟᱹᱥᱤᱨᱟ ᱠᱤ ᱠᱚᱨᱮ ᱱᱮᱵᱮ ᱱᱚᱣᱟ ᱵᱷᱩᱞ ᱵᱷᱨᱟᱱᱛᱤ ᱠᱷᱚᱡ ᱫᱚ ᱟᱵᱚᱜᱮ ᱚᱱᱟ ᱩᱫᱩᱜ ᱦᱩᱭᱩᱜ ᱛᱟᱵᱚᱱᱟ᱾ ᱮᱵᱚᱝ ᱧᱮᱞ ᱦᱚᱸᱠᱚ ᱧᱮᱞᱮᱫ ᱜᱮᱭᱟ, ᱥᱟᱥᱛᱤ ᱦᱚᱸᱠᱚ ᱧᱟᱢᱮᱫ ᱜᱮᱭᱟ᱾ ᱮᱱ ᱨᱮᱦᱚᱸ ᱥᱩᱡᱳᱜᱽ ᱨᱮᱱᱟᱜ ᱥᱚᱛ ᱵᱮᱵᱚᱦᱟᱨ ᱨᱮᱱᱟᱜ ᱠᱚ ᱪᱮᱥᱴᱟᱭᱮᱫ ᱛᱟᱦᱮᱱᱟ᱾ WBP ᱨᱮᱦᱚᱸ ᱠᱚ ᱪᱮᱥᱴᱟᱭᱮᱫ ᱛᱟᱦᱮᱱᱟ 270 ᱡᱚᱱ, ᱠᱤᱱᱛᱩ ᱟᱵᱚ ᱫᱚ ᱟᱵᱚᱣᱟᱜ ᱞᱟᱹᱲᱦᱟᱹᱭ ᱥᱮ ᱟᱵᱚᱣᱟᱜ ᱠᱟᱹᱢᱤ ᱨᱮᱫᱚ ᱵᱚᱱ ᱞᱟᱦᱟᱜ ᱜᱮᱭᱟ᱾ ᱮᱠᱟᱞ, ᱮᱠᱟᱞ᱾ ᱟᱪᱪᱷᱟ, ᱪᱮᱫ ᱢᱚᱱᱮ ᱦᱩᱭᱩᱜ ᱠᱟᱱᱟ, ᱱᱚᱣᱟ ᱨᱮ ᱟᱵᱚ ᱵᱚᱱ ᱡᱤᱛᱠᱟᱹᱨᱚᱜᱼᱟ? ᱵᱤᱜᱚᱛᱚ ᱡᱟᱦᱟᱸ ᱠᱚᱨᱮ ᱞᱮ ᱠᱳᱨᱴ ᱠᱮᱥ ᱵᱟᱲᱟᱣ ᱟᱠᱟᱫᱟ, ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱵᱚᱧᱪᱤᱛᱚ ᱠᱚ ᱟᱛᱮᱫ ᱞᱟᱦᱟ ᱠᱟᱛᱮᱫ, ᱛᱟᱛᱮ ᱞᱮ ᱡᱤᱛᱠᱟᱹᱨ ᱵᱟᱲᱟᱣ ᱟᱠᱟᱱᱟ᱾ ᱮᱵᱚᱝ ᱡᱤᱛᱠᱟᱹᱨ ᱵᱟᱲᱟ ᱠᱟᱛᱮᱫ ᱢᱤᱫᱴᱮᱱ ᱟᱭᱰᱤᱭᱟ ᱦᱩᱭ ᱠᱟᱱ ᱛᱟᱞᱮᱭᱟ ᱡᱮ ᱞᱟᱹᱲᱦᱟᱹᱭ ᱨᱮᱱᱟᱜ ᱯᱚᱫᱽᱫᱷᱚᱛᱤ, ᱟᱭᱤᱱᱤ ᱯᱚᱫᱽᱫᱷᱚᱛᱤ, ᱩᱠᱤᱞ ᱨᱮᱱᱟᱜ ᱯᱚᱫᱽᱫᱷᱚᱛᱤ ᱥᱮ ᱦᱟᱭᱠᱳᱨᱴ ᱨᱮᱱᱟᱜ ᱯᱚᱫᱽᱫᱷᱚᱛᱤ᱾ ᱱᱚᱣᱟ 270 ᱡᱚᱱ ᱠᱷᱮᱛᱨᱮ ᱞᱮ ᱢᱚᱱᱮᱭᱮᱫᱟ ᱡᱮ ᱟᱞᱮ ᱱᱚᱣᱟ ᱦᱚᱸ ᱢᱟᱱᱮ ᱟᱭᱤᱱᱤ ᱫᱤᱠ ᱫᱤᱭᱮ ᱫᱚ ᱥᱚᱴᱷᱤᱠ ᱮᱵᱚᱝ ᱯᱨᱚᱥᱟᱥᱚᱱᱤᱠ ᱫᱤᱠ ᱫᱤᱭᱮ ᱞᱮ ᱥᱚᱴᱷᱤᱠ ᱡᱮᱦᱮᱛᱩ ᱞᱮ ᱢᱚᱱᱮᱭᱮᱫᱟ ᱵᱤᱜᱚᱛᱚ ᱚᱵᱷᱤᱜᱽᱜᱚᱛᱟ ᱠᱷᱚᱱ, ᱱᱚᱣᱟ ᱦᱚᱸᱞᱮ ᱢᱚᱱᱮᱭᱟ ᱡᱮ ᱱᱚᱣᱟ ᱦᱚᱸᱞᱮ ᱫᱟᱲᱮᱭᱟᱜᱼᱟ᱾ ᱥᱩᱫᱷᱩ ᱢᱟᱛᱨᱚ ᱚᱯᱮᱠᱠᱷᱟᱭᱮᱫ ᱛᱟᱦᱮᱱᱟᱞᱮ ᱡᱮ ᱵᱚᱧᱪᱤᱛᱚ ᱯᱨᱟᱨᱛᱷᱤ ᱡᱟᱦᱟᱸᱭ ᱠᱚ ᱯᱨᱚᱠᱨᱤᱛᱚ ᱠᱮᱱᱰᱤᱰᱮᱴ ᱠᱚ ᱞᱟᱦᱟᱜ ᱢᱟ, ᱪᱮᱫᱟᱜ ᱥᱮ ᱩᱱᱠᱩ ᱠᱚᱣᱟᱜ ᱜᱮ ᱵᱤᱥᱮᱥᱚᱛᱚ ᱱᱚᱣᱟ ᱚᱫᱷᱤᱠᱟᱨ ᱨᱮᱱᱟᱜ ᱞᱟᱹᱲᱦᱟᱹᱭ᱾ ᱮᱵᱚᱝ ᱩᱱᱠᱩ ᱠᱚ ᱦᱤᱡᱩᱜ ᱠᱟᱱᱟ ᱛᱮᱦᱤᱧ ᱥᱟᱨᱟ ᱧᱤᱫᱟᱹ ᱵᱮᱸᱜᱮᱫ ᱠᱟᱛᱮᱫ ᱥᱮ ᱴᱨᱮᱱ ᱛᱮᱠᱚ ᱦᱤᱡᱩᱜ ᱠᱟᱱᱟ᱾ ᱮᱵᱚᱝ ᱟᱥᱟ ᱞᱮ ᱮᱠᱫᱚᱢ ᱫᱨᱤᱲᱚ ᱵᱤᱥᱥᱟᱥ ᱢᱮᱱᱟᱜ ᱞᱮᱭᱟ ᱡᱮ ᱱᱚᱣᱟ ᱦᱚᱸᱞᱮ ᱡᱤᱛᱠᱟᱹᱨᱚᱜ ᱜᱮᱭᱟ ᱟᱭᱤᱱᱤ ᱞᱟᱹᱲᱦᱟᱹᱭ ᱨᱮ᱾ ᱮᱠᱟᱞ, ᱮᱠᱟᱞ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱦᱤᱨᱚᱱᱢᱚᱭ ᱦᱟᱸᱥᱫᱟ ᱜᱚᱢᱠᱮ᱾ ᱟᱵᱚ ᱵᱚᱱ ᱧᱮᱞ ᱟᱠᱟᱫᱟ ᱡᱮ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱯᱳᱭᱞᱳ ᱠᱷᱚᱱ ᱜᱮ ᱟᱡ ᱮ ᱞᱟᱹᱭ ᱤᱫᱤ ᱠᱟᱫᱟ, ᱟᱭᱟᱜ ᱮᱡᱮᱱᱰᱟ ᱪᱮᱫ ᱠᱟᱱᱟ, ᱮᱡᱮᱱᱰᱟᱭ ᱥᱮᱴ ᱠᱟᱫᱟ᱾ ᱡᱟᱦᱟᱸᱭ ᱠᱚ ᱱᱤᱛ ᱫᱷᱟᱹᱨᱤᱡ ᱛᱮ ᱟᱵᱚ ᱵᱟᱵᱚᱱ ᱜᱚᱲᱚᱜ ᱠᱟᱱᱟ ᱱᱚᱣᱟ ᱯᱷᱮᱠ ST certificate ᱨᱮᱱᱟᱜ ᱞᱟᱹᱲᱦᱟᱹᱭ ᱨᱮ, ᱤᱧ ᱯᱟᱦᱴᱟ ᱥᱮᱫ ᱠᱷᱚᱱ ᱦᱚᱸ ᱱᱮᱦᱚᱨ ᱛᱟᱦᱮᱱ ᱠᱟᱱᱟ, ᱟᱯᱮ ᱜᱚᱲᱚᱜ ᱛᱟᱵᱚᱱ ᱯᱮ᱾ ᱟᱨ ᱵᱟᱝᱠᱷᱟᱱ ᱢᱤᱫ ᱫᱤᱱ ᱱᱚᱝᱠᱟ ᱦᱩᱭᱩᱜᱼᱟ, ᱟᱵᱚᱨᱮᱱ ᱡᱟᱦᱟᱸᱭ ᱵᱟᱹᱵᱩ ᱢᱟᱹᱭ ᱛᱟᱠᱚ ᱥᱮ ᱡᱟᱦᱟᱸᱭ ᱠᱮᱱᱰᱤᱰᱮᱴ ᱠᱚ, ᱜᱤᱫᱽᱨᱟᱹ ᱠᱚ, ᱵᱟᱹᱵᱩ ᱢᱟᱹᱭ ᱛᱟᱠᱚ ᱵᱟᱯᱮ ᱯᱟᱲᱦᱟᱜ ᱠᱟᱱᱟ, ᱱᱩᱠᱩ ᱵᱟᱝᱯᱮ ᱜᱚᱲᱚᱜ ᱠᱷᱟᱱ ᱫᱚ ᱢᱤᱫ ᱫᱤᱱ ᱟᱯᱮᱭᱟᱜ ᱜᱷᱟᱲ ᱨᱮᱦᱚᱸ ᱱᱚᱜᱼᱚ ᱱᱚᱝᱠᱟ ᱪᱟᱯᱟᱜᱼᱟ, ᱟᱯᱮ ᱦᱚᱸᱯᱮ ᱠᱮᱱᱥᱮᱞ ᱦᱚᱪᱚᱜᱼᱟ, ᱟᱯᱮ ᱦᱚᱸ ᱯᱷᱮᱠ ST certificate ᱡᱟᱦᱟᱸᱭ ᱠᱚ ᱦᱟᱛᱟᱣ ᱠᱟᱫᱟ ᱡᱮᱱᱟᱨᱮᱞ ᱠᱚ, ᱱᱩᱠᱩ ᱠᱚ ᱟᱯᱮᱭᱟᱜ ᱪᱟᱹᱠᱨᱤ ᱠᱚ ᱦᱟᱹᱛᱭᱟᱹᱣ ᱛᱟᱯᱮᱭᱟ᱾ ᱢᱟ ᱮᱱᱠᱷᱟᱱ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱮᱸ, ᱡᱚᱦᱟᱨ ᱜᱮ᱾